ᱟᱠᱟᱥᱵᱟᱱᱤ, ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱟᱠᱷᱲᱟ ᱨᱮᱭᱟᱜ ᱮᱛᱚᱦᱚᱵ ᱨᱮ ᱫᱚᱵᱚᱱ ᱟᱸᱡᱚᱢ ᱜᱚᱫ ᱞᱮᱜᱮ ᱠᱟᱯᱩᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱠᱟᱯᱩᱢᱩᱱᱤ ᱦᱮᱢᱵᱽᱨᱚᱢ ᱟᱨ ᱞᱚᱠᱠᱷᱤᱢᱩᱱᱤ ᱦᱮᱢᱵᱽᱨᱚᱢ᱾ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱟᱯᱩᱢᱩᱱᱤ ᱦᱮᱢᱵᱨᱚᱢ ᱟᱨ ᱞᱚᱠᱠᱷᱤᱢᱩᱱᱤ ᱦᱮᱢᱵᱨᱚᱢ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱜᱟᱯᱟ ᱠᱷᱚᱱ 3 ᱢᱮ ᱪᱟᱸᱫᱚ ᱨᱮᱱᱟᱜ 4 ᱢᱟᱹᱦᱤᱛ ᱫᱷᱟᱹᱵᱤᱡ ᱡᱟᱨᱢᱟᱱᱤ, ᱰᱮᱱᱢᱟᱨᱠ ᱟᱨ ᱯᱷᱨᱟᱱᱥ ᱫᱤᱥᱚᱢ ᱮ ᱥᱟᱸᱜᱷᱟᱨᱟ᱾ ᱚᱱᱟ ᱜᱮ ᱦᱩᱭᱩᱜᱼᱟ ᱢᱟᱱᱚᱛᱟᱱ ᱢᱟᱨᱟᱝ ᱢᱚᱱᱛᱨᱤᱭᱟᱜ ᱱᱮᱥᱟᱜ ᱯᱩᱭᱞᱩ ᱵᱤᱫᱮᱥ ᱥᱟᱸᱜᱷᱟᱨ᱾ ᱥᱟᱸᱜᱷᱟᱨ ᱨᱮᱱᱟᱜ ᱯᱩᱭᱞᱩ ᱠᱷᱮᱯ ᱨᱮᱜᱮ ᱩᱱᱤ ᱫᱚ ᱡᱟᱨᱢᱟᱱᱤ ᱫᱤᱥᱚᱢ ᱨᱮᱱᱟᱜ ᱵᱟᱨᱞᱤᱱ ᱛᱮᱭ ᱥᱮᱴᱮᱨᱚᱜᱼᱟ᱾ ᱚᱸᱰᱮ ᱩᱱᱤ ᱫᱚ ᱡᱟᱨᱢᱟᱱ ᱪᱟᱱᱥᱮᱞᱚᱨ ᱳᱞᱟᱯ ᱥᱳᱞᱡ ᱥᱟᱞᱟᱜ ᱵᱟᱨ ᱯᱟᱦᱴᱟᱨᱤ ᱫᱩᱯᱲᱩᱵ ᱨᱮᱭ ᱥᱮᱞᱮᱫᱚᱜᱼᱟ᱾ ᱩᱱᱤ ᱫᱚ ᱟᱱᱛᱚ ᱥᱚᱨᱠᱟᱨᱤ ᱜᱟᱞᱢᱟᱨᱟᱣ ᱨᱮᱦᱚᱸ ᱠᱤᱱ ᱥᱮᱞᱮᱫᱚᱜᱼᱟ᱾ ᱵᱟᱱᱟᱨ ᱫᱤᱥᱚᱢ ᱢᱩᱫᱽ ᱨᱮᱱᱟᱜ ᱚᱱᱟ ᱜᱟᱞᱢᱟᱨᱟᱣ ᱟᱠᱷᱲᱟ ᱨᱮ ᱵᱟᱱᱟᱨ ᱫᱤᱥᱚᱢ ᱨᱮᱱ ᱢᱚᱱᱛᱨᱤ ᱠᱚᱦᱚᱸ ᱠᱚ ᱥᱮᱞᱮᱫᱚᱜᱼᱟ᱾ ᱱᱤᱭᱟᱹ ᱫᱷᱟᱣ ᱜᱮ ᱢᱟᱱᱚᱛᱟᱱ ᱢᱟᱨᱟᱝ ᱢᱚᱱᱛᱨᱤ ᱫᱚ ᱯᱩᱭᱞᱩ ᱫᱷᱟᱣ IGC ᱢᱚᱧᱪᱚ ᱨᱮ ᱡᱟᱨᱢᱟᱱ ᱪᱟᱱᱥᱮᱞᱚᱨ ᱥᱟᱞᱟᱜ ᱛᱮᱭ ᱛᱟᱦᱮᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱡᱟᱨᱢᱟᱱ ᱪᱟᱱᱥᱮᱞᱚᱨ ᱥᱳᱞᱡ ᱛᱟᱹᱠᱤᱱ ᱫᱚ ᱡᱩᱢᱤᱫ ᱢᱤᱫᱴᱟᱝ ᱵᱟᱹᱱᱤᱡᱽ ᱵᱮᱯᱟᱨ ᱢᱤᱫᱩᱱ ᱨᱮᱦᱚᱸ ᱥᱮᱞᱮᱫ ᱛᱟᱦᱮᱸ ᱠᱟᱛᱮ ᱠᱤᱱ ᱞᱮᱠᱪᱟᱨᱟ᱾ ᱢᱟᱱᱚᱛᱟᱱ ᱢᱳᱫᱤ ᱫᱚ ᱡᱟᱨᱢᱟᱱᱤ ᱫᱤᱥᱚᱢ ᱨᱮ ᱜᱤᱨᱟᱹᱵᱟᱥ ᱠᱟᱛᱮ ᱢᱮᱱᱟᱜ ᱠᱚ ᱵᱷᱟᱨᱚᱛᱤᱭᱚ ᱠᱚᱣᱟᱜ ᱢᱤᱫᱴᱟᱝ ᱥᱟᱯᱲᱟᱣ ᱟᱠᱷᱲᱟ ᱨᱮᱦᱚᱸ ᱥᱮᱞᱮᱫ ᱠᱟᱛᱮᱭ ᱞᱮᱠᱪᱟᱨᱟ᱾ ᱤᱱᱟᱹ ᱛᱟᱭᱚᱢ ᱩᱱᱤ ᱫᱚ ᱰᱮᱱᱢᱟᱨᱠ ᱫᱤᱥᱚᱢ ᱨᱤᱱᱤᱡ ᱢᱟᱨᱟᱝ ᱢᱚᱱᱛᱨᱤ ᱢᱟᱱᱚᱛᱟᱱ ᱢᱮᱴᱮ ᱯᱷᱮᱰᱮᱨᱤᱠᱥᱚᱱ ᱟᱜ ᱱᱮᱣᱛᱟ ᱞᱮᱠᱟᱛᱮ ᱚᱱᱟ ᱫᱤᱥᱚᱢ ᱨᱮᱱᱟᱜ ᱨᱟᱡᱽᱫᱷᱟᱱᱤ ᱠᱳᱯᱮᱱᱦᱮᱜᱮᱱ ᱛᱮᱭ ᱪᱟᱞᱟᱜᱼᱟ᱾ ᱰᱮᱱᱢᱟᱨᱠ ᱫᱤᱥᱚᱢ ᱦᱚᱛᱮᱛᱮ ᱥᱟᱯᱲᱟᱣ ᱟᱠᱟᱱ ᱫᱚᱥᱟᱨ ᱵᱷᱟᱨᱚᱛ ᱱᱚᱨᱰᱤᱠ ᱞᱟᱯᱷᱟᱝ ᱢᱤᱫᱩᱱ ᱨᱮᱦᱚᱸ ᱢᱟᱱᱚᱛᱟᱱ ᱢᱳᱫᱤ ᱫᱚᱭ ᱥᱮᱞᱮᱫᱚᱜᱼᱟ᱾ ᱰᱮᱱᱢᱟᱨᱠ ᱫᱤᱥᱚᱢ ᱥᱟᱸᱜᱷᱟᱨ ᱚᱠᱛᱮ ᱢᱟᱱᱚᱛᱟᱱ ᱢᱳᱫᱤ ᱫᱚ ᱰᱮᱱᱢᱟᱨᱠ ᱵᱷᱟᱨᱚᱛ ᱵᱟᱹᱱᱤᱡᱽ ᱵᱮᱯᱟᱨ ᱨᱮᱦᱚᱸ ᱥᱮᱞᱮᱫ ᱠᱟᱛᱮᱭ ᱞᱮᱠᱪᱟᱨᱟ᱾ ᱰᱮᱱᱢᱟᱨᱠ ᱫᱤᱥᱚᱢ ᱨᱮ ᱜᱤᱨᱟᱹᱵᱟᱥ ᱠᱟᱛᱮ ᱢᱮᱱᱟᱜ ᱠᱚ ᱵᱷᱟᱨᱚᱛᱤᱭᱚ ᱠᱚ ᱞᱟᱹᱜᱤᱫ ᱛᱮᱦᱚᱸ ᱩᱱᱤ ᱫᱚᱭ ᱞᱮᱠᱪᱟᱨᱟ᱾ ᱫᱚᱥᱟᱨ ᱵᱷᱟᱨᱚᱛ ᱱᱚᱨᱰᱤᱠ ᱢᱤᱫᱩᱱ ᱨᱮ ᱢᱟᱱᱚᱛᱟᱱ ᱢᱳᱫᱤ ᱫᱚ ᱱᱚᱨᱰᱤᱠ ᱥᱮᱞᱮᱫ ᱡᱩᱫᱟᱹ ᱡᱩᱫᱟᱹ ᱫᱤᱥᱚᱢ ᱨᱤᱱ ᱞᱤᱰᱟᱨ ᱠᱚ ᱥᱟᱞᱟᱜ ᱦᱚᱸᱭ ᱜᱟᱞᱢᱟᱨᱟᱣ ᱟᱠᱟᱫ᱾ ᱥᱟᱸᱜᱷᱟᱨ ᱨᱮᱱᱟᱜ ᱢᱩᱪᱟᱹᱫ ᱠᱷᱮᱯ ᱨᱮ ᱢᱟᱱᱚᱛᱟᱱ ᱢᱟᱨᱟᱝ ᱢᱚᱱᱛᱨᱤ ᱫᱚ ᱯᱮᱨᱤᱥ ᱮ ᱥᱟᱸᱜᱷᱟᱨᱟ᱾ ᱯᱷᱚᱨᱟᱥᱤ ᱫᱤᱥᱚᱢ ᱨᱤᱱᱤᱡ ᱫᱤᱥᱚᱢ ᱜᱚᱢᱠᱮ ᱢᱟᱱᱚᱛᱟᱱ ᱮᱢᱟᱱᱩᱭᱮᱞ ᱢᱮᱠᱨᱳ ᱥᱟᱞᱟᱜ ᱦᱚᱸ ᱩᱱᱤ ᱫᱚᱭ ᱧᱟᱯᱟᱢᱟ᱾ ᱯᱩᱨᱩᱫᱷᱩᱞ ᱠᱟᱹᱣᱰᱤ ᱟᱹᱨᱤ ᱜᱟᱹᱠᱷᱩᱲᱤᱭᱟᱹ ᱢᱟᱱᱚᱛᱟᱱ ᱥᱩᱢᱚᱱ ᱵᱮᱨᱤ ᱫᱚ ᱛᱮᱦᱮᱧ ᱱᱤᱛᱤ ᱟᱭᱳᱜᱽ ᱨᱤᱱᱤᱡ ᱵᱷᱟᱭᱤᱥ ᱪᱮᱭᱟᱨᱢᱮᱱ ᱞᱮᱠᱟᱛᱮ ᱟᱺᱜᱤᱵᱷᱟᱨ ᱮ ᱜᱚᱜ ᱟᱠᱟᱫᱼᱟ᱾ ᱩᱱᱤ ᱫᱚ ᱰᱚᱠᱴᱚᱨ ᱨᱟᱡᱤᱵᱽ ᱠᱩᱢᱟᱨᱟᱜ ᱴᱷᱟᱶ ᱨᱮᱭ ᱵᱟᱦᱟᱞᱤᱭᱮᱱᱟ᱾ ᱱᱚᱛᱮ ᱯᱩᱨᱩᱫᱷᱩᱞ IFS officer ᱢᱟᱱᱚᱛᱟᱱ ᱵᱤᱱᱚᱭ ᱢᱳᱦᱚᱱ ᱠᱟᱛᱨᱟ ᱫᱚ ᱫᱤᱥᱚᱢ ᱨᱤᱱᱤᱡ ᱱᱟᱣᱟ ᱵᱤᱫᱮᱥ ᱥᱚᱪᱤᱵᱽ ᱞᱮᱠᱟᱛᱮ ᱟᱺᱜᱤᱵᱷᱟᱨ ᱮ ᱜᱚᱜ ᱠᱮᱫᱼᱟ᱾ ᱩᱱᱤ ᱫᱚ ᱢᱟᱱᱚᱛᱟᱱ ᱦᱚᱨᱥᱚᱵᱚᱨᱫᱷᱚᱱ ᱥᱨᱤᱝᱞᱟᱦᱟᱜ ᱴᱷᱟᱶ ᱨᱮᱭ ᱵᱟᱦᱟᱞᱤᱭᱮᱱᱟ᱾ ᱠᱳᱞᱠᱟᱛᱟ ᱠᱷᱟᱞᱚᱜ ᱫᱚᱠᱷᱤᱱ ᱵᱚᱝᱜᱚ ᱨᱮᱱᱟᱜ ᱟᱭᱢᱟ ᱡᱤᱞᱟᱹ ᱨᱮ ᱦᱚᱞᱟᱱᱚᱜ ᱥᱤᱸᱜᱟᱹᱲ ᱵᱮᱲᱟ ᱨᱮᱱᱟᱜ ᱠᱟᱞᱵᱳᱭᱥᱟᱠᱷᱤ ᱦᱟᱫᱟᱨ ᱦᱚᱭ ᱛᱮ ᱠᱚᱢ ᱠᱟᱛᱮ ᱛᱩᱨᱩᱭ ᱦᱚᱲᱟᱜ ᱡᱤᱣᱤ ᱵᱟᱹᱛᱤ ᱫᱚ ᱤᱬᱤᱡ ᱟᱠᱟᱱ ᱛᱟᱠᱚᱣᱟ᱾ ᱦᱟᱫᱟᱨ ᱦᱚᱭ ᱟᱨ ᱪᱮᱴᱮᱨ ᱧᱩᱨ ᱛᱮ ᱯᱩᱨᱩᱵ ᱢᱮᱫᱤᱱᱯᱩᱨ ᱡᱤᱞᱟᱹ ᱨᱮ ᱯᱮ ᱦᱚᱲᱟᱜ ᱡᱤᱣᱤ ᱵᱟᱹᱛᱤ ᱤᱬᱤᱡ ᱮᱱ ᱛᱟᱠᱚᱣᱟ᱾ ᱢᱚᱭᱱᱟ ᱨᱮ ᱫᱟᱨᱮ ᱨᱮᱱᱟᱜ ᱰᱟᱹᱨ ᱨᱟᱹᱯᱩᱫ ᱧᱩᱨ ᱛᱮ ᱢᱤᱫ ᱠᱟᱹᱴᱤᱡ ᱠᱚᱲᱟ ᱜᱤᱫᱽᱨᱟᱹ ᱟᱨ ᱱᱚᱱᱫᱤᱜᱨᱟᱢ ᱨᱮ ᱪᱮᱴᱮᱨ ᱧᱩᱨ ᱛᱮ ᱮᱸᱜᱟᱛ ᱥᱟᱶᱛᱮ ᱠᱚᱲᱟ ᱜᱤᱫᱽᱨᱟᱹ ᱦᱟᱜ ᱡᱤᱣᱤ ᱵᱟᱹᱛᱤ ᱫᱚ ᱤᱬᱤᱡ ᱮᱱ ᱛᱟᱠᱚᱣᱟ᱾ ᱦᱟᱫᱟᱨ ᱦᱚᱭ ᱢᱮᱥᱟ ᱥᱮᱨᱢᱟ ᱡᱟᱹᱲᱤ ᱠᱷᱟᱹᱛᱤᱨ ᱮᱞᱟᱠᱟ ᱨᱮ ᱟᱭᱢᱟ ᱫᱟᱨᱮ ᱯᱟᱹᱴᱩᱵ ᱟᱠᱟᱱᱟ ᱟᱨ ᱥᱟᱶᱛᱮ ᱮᱞᱟᱠᱟ ᱨᱮ ᱵᱤᱡᱽᱞᱤ ᱦᱚᱸ ᱵᱟᱹᱱᱩᱜᱼᱟ᱾ ᱯᱚᱪᱷᱤᱢ ᱢᱮᱫᱤᱱᱯᱩᱨ ᱡᱤᱞᱟᱹ ᱠᱷᱚᱲᱚᱜᱽᱯᱩᱨ ᱨᱮᱱᱟᱜ ᱡᱟᱢᱱᱟ, ᱵᱟᱨᱵᱮᱴᱤᱭᱟ, ᱯᱚᱱᱚᱛ ᱥᱚᱲᱚᱠ ᱨᱮ ᱠᱟᱞᱵᱳᱭᱥᱟᱠᱤ ᱚᱠᱛᱮ ᱛᱚᱨᱚᱱ ᱨᱟᱹᱯᱩᱫ ᱠᱟᱛᱮ ᱢᱤᱫ ᱡᱩᱣᱟᱹᱱ ᱠᱚᱲᱟᱭ ᱦᱟᱱᱟᱯᱩᱨᱤ ᱟᱠᱟᱱᱟ᱾ ᱜᱳᱯᱤᱱᱟᱛᱷᱯᱩᱨ ᱨᱤᱱᱤᱡ ᱚᱱᱩᱯ ᱦᱩᱭ ᱧᱩᱢᱟᱱ ᱩᱱᱤ ᱡᱩᱣᱟᱹᱱ ᱠᱚᱲᱟ ᱫᱚ ᱩᱱ ᱚᱠᱛᱮ ᱢᱚᱴᱚᱨ ᱥᱟᱭᱠᱮᱞ ᱛᱮ ᱚᱲᱟᱜ ᱮ ᱨᱩᱣᱟᱹᱲ ᱠᱟᱱ ᱛᱟᱦᱮᱸᱫ᱾ ᱵᱟᱸᱠᱩᱲᱟ ᱡᱮᱞᱟ ᱥᱳᱱᱟᱢᱩᱠᱷᱤ ᱛᱷᱟᱱᱟ ᱨᱮᱱᱟᱜ ᱯᱟᱨᱵᱚᱛᱤᱭᱟ ᱟᱹᱛᱩ ᱨᱤᱱᱤᱡ 50 ᱥᱮᱨᱢᱟ ᱩᱢᱮᱨᱟᱱ ᱥᱩᱱᱤᱞ ᱵᱟᱹᱣᱨᱤ ᱦᱚᱸ ᱞᱟᱹᱲᱭᱟᱹ ᱫᱟᱨᱮ ᱨᱟᱹᱯᱩᱫ ᱧᱩᱨ ᱟᱛᱮ ᱠᱷᱟᱱ ᱮ ᱦᱟᱱᱟᱯᱩᱨᱤᱭᱮᱱᱟ᱾ ᱯᱩᱨᱩᱞᱤᱭᱟᱹ ᱡᱤᱞᱟᱹ ᱟᱨᱥᱟ ᱵᱞᱚᱠ ᱨᱮᱱᱟᱜ ᱦᱮᱥᱞᱟ ᱟᱹᱛᱩ ᱨᱮᱦᱚᱸ ᱫᱟᱨᱮ ᱰᱟᱹᱨ ᱨᱟᱹᱯᱩᱫ ᱧᱩᱨ ᱛᱮ ᱴᱩᱥᱩᱵᱟᱞᱟ ᱥᱤᱝᱦᱚ ᱧᱩᱛᱩᱢᱟᱱ ᱢᱤᱫ ᱛᱤᱨᱞᱟᱹᱣᱟᱜ ᱡᱤᱣᱤ ᱵᱟᱹᱛᱤ ᱤᱬᱤᱡ ᱮᱱ ᱛᱟᱭᱟ᱾ ᱯᱩᱭᱞᱩ ᱠᱟᱞᱵᱳᱭᱥᱟᱠᱤ ᱦᱟᱫᱟᱨ ᱦᱚᱭᱛᱮ ᱫᱚᱠᱷᱤᱱ 24 ᱯᱚᱨᱜᱚᱱᱟ ᱡᱤᱞᱟᱹ ᱠᱟᱠᱫᱤᱯ ᱨᱮᱱᱟᱜ ᱢᱩᱲᱤᱜᱚᱝᱜᱟ ᱱᱟᱹᱭ ᱨᱮ ᱛᱚᱞ ᱛᱟᱦᱮᱸ ᱠᱟᱱ ᱢᱤᱫᱴᱟᱝ ᱞᱚᱧᱪ ᱰᱩᱵᱩᱡ ᱛᱮ ᱯᱮ ᱦᱚᱲ ᱠᱚ ᱩᱱᱩᱢ ᱞᱮᱱᱟ᱾ ᱩᱱᱠᱩ ᱯᱮ ᱦᱚᱲ ᱜᱮ ᱚᱣᱟᱨ ᱫᱚ ᱦᱩᱭ ᱟᱠᱟᱱᱟ᱾ ᱜᱳᱥᱟᱵᱟ ᱨᱮᱱᱟᱜ ᱨᱟᱭᱢᱚᱝᱜᱚᱞ ᱱᱟᱹᱭ ᱨᱮ ᱠᱟᱞᱵᱳᱭᱥᱟᱠᱤ ᱠᱷᱟᱹᱛᱤᱨ ᱥᱟᱢᱟᱜᱨᱤ ᱯᱮᱨᱮᱡ ᱢᱤᱫᱴᱟᱝ ᱞᱟᱹᱣᱠᱟᱹ ᱰᱩᱵᱩᱡ ᱟᱠᱟᱱᱟ᱾ ᱚᱱᱟ ᱨᱮᱠᱚ ᱛᱟᱦᱮᱸ ᱠᱟᱱ ᱢᱚᱬᱮ ᱦᱚᱲ ᱫᱚᱠᱚ ᱚᱣᱟᱨ ᱫᱩᱜ ᱟᱠᱟᱫ ᱠᱚᱣᱟ᱾ ᱦᱚᱞᱟ ᱥᱤᱸᱜᱟᱹᱲ ᱚᱠᱛᱮ ᱦᱚᱭ ᱫᱟᱜ ᱛᱮ ᱠᱳᱞᱠᱟᱛᱟ ᱨᱮᱱᱟᱜ ᱥᱟᱹᱵᱤᱠ ᱡᱤᱭᱚᱱ ᱦᱚᱸ ᱴᱷᱟᱠᱮᱫ ᱞᱮᱱᱟ᱾ ᱛᱷᱤᱭᱮᱴᱟᱨ ᱨᱳᱰ, ᱞᱟᱣᱰᱟᱣᱩᱱ ᱥᱴᱨᱤᱴ, ᱨᱟᱡᱟ ᱥᱚᱱᱛᱳᱥ ᱨᱟᱭ ᱨᱳᱰ ᱨᱮ ᱪᱮᱴᱮᱨ ᱧᱩᱨ ᱟᱠᱟᱱᱟ, ᱫᱟᱨᱮ ᱦᱚᱸ ᱯᱟᱹᱴᱩᱵ ᱟᱠᱟᱱᱟ᱾ ᱥᱤᱭᱟᱞᱫᱟ ᱫᱚᱠᱷᱤᱱ ᱡᱟᱸᱜᱟ ᱥᱟᱶᱛᱮ ᱦᱟᱣᱲᱟ ᱨᱮᱦᱚᱸ ᱴᱨᱮᱱ ᱪᱟᱪᱟᱞᱟᱣ ᱨᱮ ᱮᱴᱠᱮᱴᱚᱬᱮ ᱦᱩᱭ ᱟᱠᱟᱱᱟ᱾ ᱠᱳᱞᱠᱟᱛᱟ ᱩᱰᱟᱹᱱ ᱜᱷᱟᱹᱴᱤ ᱨᱮᱦᱚᱸ ᱯᱮᱭᱟ ᱩᱰᱟᱹᱱ ᱜᱟᱹᱰᱤ ᱫᱚ ᱵᱟᱝ ᱟᱬᱜᱚ ᱟᱠᱟᱱᱟ᱾ ᱠᱳᱞᱠᱟᱛᱟ ᱨᱮ ᱛᱮᱦᱮᱧ ᱡᱷᱚᱛᱚ ᱠᱷᱚᱱ ᱠᱚᱢ ᱮᱞᱟᱝ ᱡᱚᱠᱷᱟ ᱫᱚ 22.3 ᱰᱤᱜᱽᱨᱤ ᱥᱮᱞᱥᱤᱭᱟᱥ ᱨᱮᱠᱚᱨᱰ ᱦᱩᱭ ᱟᱠᱟᱱᱟ, ᱡᱟᱦᱟᱸ ᱫᱚ ᱥᱟᱹᱵᱤᱠ ᱮᱞᱟᱝ ᱡᱚᱠᱷᱟ ᱠᱷᱚᱱ 3 ᱰᱤᱜᱽᱨᱤ ᱥᱮᱞᱥᱤᱭᱟᱥ ᱠᱚᱢ ᱜᱮᱭᱟ᱾ ᱫᱟᱨᱟᱭ ᱠᱟᱱ 4 ᱢᱮ ᱥᱟᱹᱜᱩᱱ ᱢᱟᱦᱟ ᱢᱮᱱᱮᱠ ᱵᱩᱫᱷᱵᱟᱨ ᱫᱷᱟᱹᱵᱤᱡ ᱟᱭᱢᱟ ᱡᱤᱞᱟᱹ ᱨᱮ ᱦᱩᱰᱩᱨ ᱵᱤᱡᱽᱞᱤ ᱟᱛᱮ ᱥᱮᱨᱢᱟ ᱡᱟᱹᱲᱤ ᱦᱩᱭ ᱫᱟᱲᱮᱭᱟᱜᱼᱟ ᱢᱮᱱᱛᱮ ᱠᱳᱞᱠᱟᱛᱟ ᱦᱚᱭ ᱦᱤᱸᱥᱤᱫ ᱫᱚᱯᱛᱚᱨ ᱨᱤᱱᱤᱡ ᱚᱯᱷᱤᱥᱟᱨ ᱢᱟᱱᱚᱛᱟᱱ ᱜᱚᱱᱮᱥ ᱫᱟᱥ ᱮ ᱞᱟᱹᱭ ᱟᱠᱟᱫᱼᱟ᱾ ᱛᱮᱦᱮᱧ ᱫᱚ ᱤᱝᱨᱮᱡᱤ ᱢᱮ ᱪᱟᱸᱫᱚ ᱨᱮᱱᱟᱜ ᱯᱩᱭᱞᱩ ᱢᱟᱹᱦᱤᱛ, ᱱᱟᱜᱟᱢᱤᱭᱟᱹ ᱢᱮ ᱫᱤᱵᱚᱥ᱾ ᱫᱷᱟᱹᱨᱛᱤ ᱡᱟᱠᱟᱛ ᱥᱟᱶᱛᱮ ᱯᱚᱪᱷᱤᱢ ᱵᱟᱝᱞᱟ ᱯᱚᱱᱚᱛ ᱨᱮᱦᱚᱸ ᱛᱮᱦᱮᱧᱟᱜ ᱢᱟᱦᱟ ᱫᱚ ᱟᱭᱢᱟ ᱠᱟᱹᱢᱤ ᱦᱚᱨᱟ ᱛᱟᱞᱟᱛᱮ ᱡᱚᱛᱷᱟᱛ ᱢᱟᱹᱱ ᱥᱟᱞᱟᱜ ᱢᱟᱱᱟᱣᱚᱜ ᱠᱟᱱᱟ᱾ ᱞᱟᱹᱭ ᱛᱚᱨᱟ ᱜᱟᱱᱚᱜᱼᱟ ᱡᱮ ᱯᱟᱨᱚᱢᱮᱱ 1886 ᱥᱟᱞ ᱨᱮ ᱢᱟᱨᱠᱤᱱ ᱫᱤᱥᱚᱢ ᱥᱤᱠᱟᱜᱳ ᱥᱚᱦᱚᱨ ᱨᱮᱱᱟᱜ ᱦᱮ ᱢᱟᱨᱠᱮᱴ ᱨᱮ ᱡᱤᱣᱤ ᱠᱚ ᱟᱞᱟᱭ ᱞᱮᱫ ᱠᱷᱟᱹᱴᱟᱹᱞᱤ ᱠᱚᱣᱟᱜ ᱩᱱᱩᱭᱦᱟᱹᱨ ᱛᱮᱜᱮ ᱛᱮᱦᱮᱧᱟᱜ ᱢᱟᱦᱟ ᱫᱚ ᱠᱷᱟᱹᱴᱟᱹᱞᱤ ᱢᱟᱦᱟ ᱞᱮᱠᱟᱛᱮ ᱢᱟᱱᱟᱣ ᱦᱤᱡᱩᱜ ᱠᱟᱱᱟ᱾ ᱫᱤᱱᱟᱹᱢ 8 ᱜᱷᱚᱱᱴᱟ ᱨᱮᱱᱟᱜ ᱠᱟᱹᱢᱤ ᱫᱟᱹᱵᱤ ᱟᱛᱮ ᱮᱱᱦᱤᱞᱳᱜ ᱠᱷᱟᱹᱴᱟᱹᱞᱤ ᱠᱚ ᱦᱮ ᱢᱟᱨᱠᱮᱴ ᱨᱮᱠᱚ ᱡᱟᱣᱨᱟ ᱞᱮᱱᱟ᱾ ᱚᱸᱰᱮ ᱯᱩᱞᱤᱥ ᱫᱚ ᱠᱷᱟᱹᱴᱟᱹᱞᱤ ᱠᱚ ᱫᱤᱥᱟᱹ ᱠᱟᱛᱮ ᱥᱮᱸᱜᱮᱞ ᱴᱩᱴᱤ ᱠᱚ ᱛᱮᱨᱟᱝ ᱞᱮᱫ ᱨᱮ ᱟᱭᱢᱟ ᱠᱷᱟᱹᱴᱟᱹᱞᱤ ᱠᱚᱣᱟᱜ ᱡᱤᱣᱤ ᱵᱟᱹᱛᱤ ᱫᱚ ᱤᱬᱤᱡ ᱞᱮᱱ ᱛᱟᱠᱚᱣᱟ᱾ ᱫᱤᱥᱚᱢ ᱡᱟᱠᱟᱛ ᱨᱮ ᱫᱤᱱᱟᱹᱢ ᱠᱳᱨᱳᱱᱟ ᱟᱡᱟᱨ ᱩᱱᱩᱪᱟᱹᱨ ᱨᱮᱱᱟᱜ ᱞᱮᱠᱷᱟ ᱟᱨ ᱜᱚᱡ ᱟᱠᱟᱱ ᱠᱚᱣᱟᱜ ᱞᱮᱠᱷᱟ ᱵᱟᱱᱟᱨ ᱜᱮ ᱠᱚᱢ ᱟᱠᱟᱱᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱨᱤᱯᱳᱨᱴ ᱚᱱᱩᱥᱟᱨ ᱯᱟᱨᱚᱢᱮᱱ 24 ᱴᱟᱲᱟᱝ ᱨᱮ ᱱᱟᱣᱟ ᱠᱟᱛᱮ ᱟᱨᱦᱚᱸ 3324 ᱦᱚᱲ ᱫᱚ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱚᱱᱟ ᱚᱠᱛᱚ ᱵᱷᱤᱛᱨᱤ ᱨᱮ 2876 ᱦᱚᱲ ᱫᱚᱠᱚ ᱵᱮᱥ ᱨᱩᱣᱟᱹᱲ ᱟᱠᱟᱱ ᱨᱮᱦᱚᱸ 40 ᱦᱚᱲᱟᱜ ᱡᱤᱣᱤ ᱵᱟᱹᱛᱤ ᱫᱚ ᱤᱬᱤᱡ ᱟᱠᱟᱱ ᱛᱟᱠᱚᱣᱟ᱾ ᱠᱮᱱᱫᱨᱤᱭᱚ ᱤᱱᱠᱩᱭᱟᱨᱤ ᱥᱚᱝᱥᱛᱷᱟ CBI ᱫᱚ ᱠᱚᱭᱞᱟ ᱯᱟᱨᱚᱢ ᱜᱷᱚᱴᱚᱱ ᱨᱮ ᱡᱚᱯᱲᱟᱣ ᱢᱮᱱᱟᱭ ᱵᱤᱱᱚᱭ ᱢᱤᱥᱨᱟᱣᱟᱜ ᱵᱤᱥᱚᱭ ᱥᱚᱢᱯᱚᱛᱛᱤ ᱠᱚ ᱵᱟᱡᱮᱭᱟᱯᱛᱚ ᱨᱮᱱᱟᱜ ᱠᱟᱹᱢᱤ ᱠᱚ ᱮᱦᱚᱵ ᱠᱮᱫᱼᱟ᱾ ᱱᱮ ᱢᱩᱫᱽ ᱨᱮᱜᱮ CBI ᱫᱚ ᱠᱷᱚᱵᱚᱨ ᱠᱟᱜᱚᱡᱽ ᱨᱮ ᱦᱩᱞᱤᱭᱟᱹ ᱠᱚ ᱡᱟᱹᱨᱤ ᱟᱠᱟᱫᱼᱟ᱾ ᱱᱚᱛᱮ ᱟᱥᱟᱱᱥᱳᱞ ᱨᱮᱱᱟᱜ ᱥᱯᱮᱥᱟᱞ ᱠᱳᱨᱴ ᱦᱚᱸ ᱵᱤᱱᱚᱭ ᱢᱤᱥᱨᱟ ᱫᱚ ᱯᱷᱮᱨᱟᱨ ᱢᱮᱱᱛᱮ ᱠᱚ ᱪᱷᱟᱹᱴᱭᱟᱹᱨ ᱟᱠᱟᱫᱼᱟ᱾ 20 ᱳᱵᱷᱟᱨ ᱨᱮᱱᱟᱜ IPL T20 cricket ᱠᱷᱮᱞᱳᱰ ᱨᱮ ᱦᱚᱞᱟᱱᱚᱜ ᱢᱩᱢᱵᱟᱭ ᱤᱱᱰᱤᱭᱟᱱᱥ ᱫᱚ 5 ᱩᱭᱠᱮᱴ ᱛᱮ ᱨᱟᱡᱚᱥᱛᱷᱟᱱ ᱨᱚᱭᱟᱞ ᱵᱤᱨᱩᱫᱽ ᱨᱮᱠᱚ ᱡᱤᱛᱠᱟᱹᱨ ᱟᱠᱟᱱᱟ᱾ ᱮᱴᱟᱜ ᱟᱨ ᱢᱤᱫ ᱠᱷᱮᱞᱳᱰ ᱨᱮ ᱜᱩᱡᱽᱨᱟᱴ ᱴᱟᱭᱴᱟᱱᱥ ᱫᱚ 6 ᱩᱭᱠᱮᱴ ᱛᱮ ᱨᱚᱭᱟᱞ ᱪᱮᱞᱮᱧᱡᱟᱨ ᱵᱤᱨᱩᱫᱽ ᱨᱮᱠᱚ ᱡᱤᱛᱠᱟᱹᱨ ᱟᱠᱟᱱᱟ᱾ ᱛᱮᱦᱮᱧ ᱫᱚ ᱱᱤᱛᱚᱜ ᱢᱩᱢᱵᱟᱭ ᱨᱮᱱᱟᱜ ᱣᱟᱝᱠᱷᱮᱲᱮ ᱥᱴᱮᱰᱤᱭᱟᱢ ᱨᱮ ᱫᱤᱞᱞᱤ ᱠᱮᱯᱤᱴᱟᱞᱥ ᱟᱨ ᱞᱚᱠᱷᱱᱚ ᱥᱩᱯᱟᱨ ᱡᱟᱭᱮᱱᱴ ᱫᱚᱞ ᱠᱤᱱ ᱥᱟᱢᱟᱝ ᱫᱟᱯᱨᱟᱢ ᱟᱠᱟᱱᱟ᱾ ᱮᱴᱟᱜ ᱟᱨ ᱢᱤᱫ ᱠᱷᱮᱞᱳᱰ ᱨᱮ ᱥᱤᱸᱜᱟᱹᱲ 7:30 ᱵᱟᱡᱟᱜ ᱚᱠᱛᱮ ᱯᱩᱱᱮ ᱨᱮᱱᱟᱜ MC stadium ᱨᱮ ᱥᱟᱱᱨᱟᱭᱡᱟᱨᱥ ᱦᱟᱭᱫᱨᱟᱵᱟᱫᱽ ᱟᱨ ᱪᱮᱱᱱᱟᱭ ᱥᱩᱯᱟᱨ ᱠᱤᱝᱥ ᱫᱚᱞ ᱠᱤᱱ ᱥᱟᱢᱟᱝ ᱫᱟᱯᱨᱟᱢᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱫᱚᱝ ᱥᱮᱨᱮᱧ᱾ ᱥᱮᱨᱮᱧ ᱮᱫᱟᱭ ᱠᱮᱥᱚᱵ ᱪᱚᱱᱫᱨᱚ ᱥᱚᱨᱮᱱ᱾ ᱥᱩᱨ ᱫᱤᱥᱚᱢ ᱱᱮᱣᱛᱟ ᱯᱮᱲᱟ, ᱪᱤᱠᱟᱹ ᱞᱮᱠᱟᱛᱮ ᱯᱮ ᱵᱤᱞᱚᱢ ᱟᱠᱟᱱ? ᱪᱤᱠᱟᱹ ᱞᱮᱠᱟᱛᱮ ᱯᱮ ᱵᱤᱞᱚᱢ ᱟᱠᱟᱱ? ᱥᱩᱨ ᱫᱤᱥᱚᱢ ᱱᱮᱣᱛᱟ ᱯᱮᱲᱟ, ᱪᱤᱠᱟᱹ ᱞᱮᱠᱟᱛᱮ ᱯᱮ ᱵᱤᱞᱚᱢ ᱟᱠᱟᱱ? ᱪᱤᱠᱟᱹ ᱞᱮᱠᱟᱛᱮ ᱯᱮ ᱵᱤᱞᱚᱢ ᱟᱠᱟᱱ? ᱠᱟᱠᱟ ᱵᱟᱞᱟ ᱫᱟᱹᱲᱟᱹᱭᱟᱹ ᱨᱮ ᱵᱚᱱᱟ ᱪᱮᱬᱮ ᱯᱟᱹᱥᱤ ᱞᱮᱱ ᱰᱤᱭᱟᱹᱝ ᱟᱨ ᱰᱤᱭᱟᱹᱝ, ᱩᱱᱤ ᱪᱷᱟᱲᱟ ᱛᱮᱞᱮ ᱵᱤᱞᱚᱢ ᱟᱠᱟᱱ, ᱩᱱᱤ ᱪᱷᱟᱰᱟ ᱛᱮᱞᱮ ᱵᱤᱞᱚᱢ ᱟᱠᱟᱫ᱾ ᱠᱟᱠᱟ ᱵᱟᱞᱟ ᱫᱟᱹᱲᱟᱹᱭᱟᱹ ᱨᱮ ᱵᱚᱱᱟ ᱪᱮᱬᱮ ᱯᱟᱹᱥᱤ ᱞᱮᱱ ᱫᱤᱭᱟᱹᱧ ᱟᱨ ᱫᱤᱭᱟᱹᱧ, ᱩᱱᱤ ᱪᱷᱟᱰᱟ ᱛᱮᱞᱮ ᱵᱤᱞᱚᱢ ᱟᱠᱟᱱ, ᱩᱱᱤ ᱪᱷᱟᱰᱟ ᱛᱮᱞᱮ ᱵᱤᱞᱚᱢ ᱟᱠᱟᱱ᱾ ᱥᱩᱨ ᱥᱟᱺᱜᱤᱧ ᱱᱮᱣᱛᱟ ᱯᱮᱲᱟ, ᱪᱤᱠᱟᱹ ᱞᱮᱠᱟ ᱛᱮᱯᱮ ᱵᱤᱞᱚᱢ ᱟᱠᱟᱱ? ᱪᱤᱠᱟᱹ ᱞᱮᱠᱟ ᱛᱮᱯᱮ ᱵᱤᱞᱚᱢ ᱟᱠᱟᱱ? ᱥᱩᱨ ᱫᱤᱥᱚᱢ ᱱᱮᱣᱛᱟ ᱯᱮᱲᱟ, ᱪᱤᱠᱟᱹ ᱞᱮᱠᱟ ᱛᱮᱯᱮ ᱵᱤᱞᱚᱢ ᱟᱠᱟᱱ? ᱪᱤᱠᱟᱹ ᱞᱮᱠᱟ ᱛᱮᱯᱮ ᱵᱤᱞᱚᱢ ᱟᱠᱟᱱ? ᱠᱟᱠᱟ ᱵᱟᱞᱟ ᱫᱟᱹᱲᱟᱹᱭᱟᱹ ᱨᱮ ᱵᱚᱱᱟ ᱪᱮᱬᱮ ᱯᱟᱹᱥᱤ ᱞᱮᱱ ᱫᱤᱭᱟᱹᱧ ᱟᱨ ᱫᱤᱭᱟᱹᱧ, ᱩᱱᱤ ᱪᱷᱟᱰᱟ ᱛᱮᱞᱮ ᱵᱤᱞᱚᱢ ᱟᱠᱟᱱ, ᱩᱱᱤ ᱪᱷᱟᱰᱟ ᱛᱮᱞᱮ ᱵᱤᱞᱚᱢ ᱟᱠᱟᱱ, ᱩᱱᱤ ᱪᱷᱟᱰᱟ ᱛᱮᱞᱮ ᱵᱤᱞᱚᱢ ᱟᱠᱟᱱ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱠᱮᱥᱚᱵ ᱪᱚᱱᱫᱨᱚ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱢᱮ ᱢᱟᱦᱟ ᱵᱟᱵᱚᱛ ᱛᱷᱩᱛᱤ, ᱛᱷᱩᱛᱤᱭᱮᱫᱟᱭ ᱥᱩᱛᱚᱞᱟᱞ ᱥᱚᱨᱮᱱ᱾ ᱛᱮᱦᱮᱧ ᱫᱚ ᱤᱝᱨᱮᱡᱤ ᱢᱮ ᱪᱟᱸᱫᱚ ᱨᱮᱭᱟᱜ ᱯᱳᱭᱞᱳ ᱢᱟᱹᱦᱤᱛ᱾ ᱫᱷᱟᱹᱨᱛᱤ ᱡᱟᱠᱟᱛ ᱢᱟᱹᱱᱢᱤ ᱛᱮᱦᱮᱧᱟᱜ ᱢᱟᱹᱦᱤᱛ ᱫᱚ ᱢᱮ ᱢᱟᱦᱟ ᱦᱤᱥᱟᱹᱵ ᱛᱮᱠᱚ ᱢᱟᱱᱟᱣ ᱮᱫᱟ᱾ ᱛᱮᱦᱮᱧᱟᱜ ᱢᱟᱹᱦᱤᱛ ᱫᱚ ᱫᱷᱟᱹᱨᱛᱤ ᱡᱟᱠᱟᱛ ᱠᱟᱹᱢᱤ ᱡᱚᱝ ᱦᱚᱲᱟᱜ ᱥᱮ ᱠᱟᱹᱢᱤᱭᱟᱹ ᱠᱚᱣᱟᱜ ᱡᱩᱢᱤᱫᱚᱜ ᱨᱮᱱᱟᱜ ᱟᱨ ᱟᱹᱭᱫᱟᱹᱨ ᱨᱮᱱᱟᱜ ᱢᱟᱹᱦᱤᱛ ᱠᱟᱱᱟ᱾ ᱠᱷᱟᱴᱚ ᱢᱟᱪᱷᱟᱛᱮ ᱱᱤᱭᱟᱹ ᱨᱮᱱᱟᱜ ᱱᱟᱜᱟᱢ ᱫᱚ ᱱᱚᱜᱼᱚᱭ ᱱᱚᱝᱠᱟ᱾ ᱢᱟᱨᱠᱤᱱ ᱡᱩᱠᱛᱚᱨᱟᱥᱴᱨᱚ ᱫᱤᱥᱚᱢ ᱨᱮᱱᱟᱜ ᱠᱟᱹᱨᱠᱷᱟᱱᱟ ᱠᱚᱨᱮ ᱱᱤᱨᱢᱟᱭᱟ ᱠᱟᱹᱢᱤ ᱨᱮᱱᱟᱜ ᱪᱟᱯ ᱛᱮ ᱠᱟᱹᱢᱤ ᱡᱚᱝ ᱦᱚᱲ ᱠᱚ ᱠᱟᱨᱟᱠᱚᱨᱚᱜ ᱠᱟᱱ ᱛᱟᱦᱮᱸᱫ᱾ ᱪᱮᱫᱟᱜ ᱥᱮ ᱠᱟᱹᱢᱤ ᱨᱮᱱᱟᱜ ᱚᱠᱛᱚ ᱫᱚ ᱛᱟᱦᱮᱸ ᱠᱟᱱᱟ ᱟᱸᱜᱟ ᱛᱚᱨᱟ ᱠᱷᱚᱱ ᱧᱤᱫᱟᱹ ᱦᱟᱹᱵᱤᱡ᱾ ᱢᱟᱹᱞᱤᱠ ᱠᱚᱣᱟᱜ ᱞᱚᱵᱽ ᱟᱨ ᱵᱟᱹᱲᱛᱤ ᱞᱟᱵᱷ ᱨᱮᱱᱟᱜ ᱞᱟᱞᱚᱪ ᱠᱷᱟᱹᱛᱤᱨ ᱠᱟᱹᱢᱤᱭᱟᱹ ᱠᱚᱣᱟᱜ ᱦᱟᱞᱚᱛ ᱫᱚ ᱵᱟᱹᱲᱤᱡ ᱠᱷᱚᱱ ᱵᱟᱹᱲᱤᱡ ᱩᱛᱟᱹᱨ ᱜᱚᱫ ᱞᱮᱱᱟ᱾ 1806 ᱥᱟᱞ ᱨᱮ ᱯᱷᱤᱞᱟᱰᱮᱞᱯᱷᱤᱭᱟ ᱨᱮᱭᱟᱜ ᱡᱩᱛᱟᱹ ᱵᱮᱱᱟᱣ ᱠᱟᱨᱠᱷᱟᱱᱟ ᱨᱮ 19 ᱠᱷᱚᱱ 20 ᱜᱷᱚᱱᱴᱟ ᱫᱷᱟᱹᱵᱤᱡ ᱠᱟᱹᱢᱤᱭᱟᱹ ᱠᱚᱠᱚ ᱠᱟᱹᱢᱤ ᱦᱚᱪᱚᱭᱮᱫ ᱠᱚ ᱛᱟᱦᱮᱸᱫ᱾ ᱤᱱᱟᱹ ᱦᱚᱛᱮᱡ ᱛᱮ ᱠᱟᱹᱢᱤ ᱨᱮᱭᱟᱜ ᱚᱠᱛᱚ ᱠᱚᱢ ᱠᱟᱜ ᱞᱟᱹᱜᱤᱫ ᱞᱟᱲᱟᱣᱱᱟ ᱫᱚ ᱩᱱ ᱠᱷᱚᱱ ᱜᱮ ᱮᱛᱚᱦᱚᱵ ᱞᱮᱱᱟ᱾ 1820 ᱥᱟᱞ ᱠᱷᱚᱱ 1840 ᱥᱟᱞ ᱫᱷᱟᱹᱵᱤᱡ ᱢᱤᱫ ᱞᱮᱛᱟᱲ ᱜᱮ ᱱᱤᱭᱟᱹ ᱫᱟᱹᱵᱤ ᱟᱛᱮ ᱫᱷᱚᱨᱢᱚᱜᱷᱚᱴ ᱠᱚ ᱦᱩᱭ ᱵᱟᱲᱟᱭᱮᱱᱟ᱾ ᱱᱚᱛᱮ ᱢᱟᱹᱞᱤᱠ ᱠᱚᱦᱚᱸ ᱵᱟᱠᱚ ᱨᱮᱵᱮᱱᱚᱜ ᱠᱟᱱᱟ᱾ ᱞᱟᱲᱟᱣᱱᱟ ᱵᱟᱝ ᱠᱚᱢ ᱠᱟᱛᱮ ᱵᱤᱪᱠᱚᱢ ᱵᱟᱹᱲᱛᱤ ᱤᱫᱤᱭᱮᱱᱟ᱾ 1838 ᱥᱟᱞ ᱨᱮ ᱱᱤᱭᱩ ᱤᱭᱚᱨᱠ ᱨᱮᱱᱟᱜ ᱨᱩᱴᱤ ᱵᱮᱱᱟᱣ ᱠᱟᱨᱠᱷᱟᱱᱟ ᱨᱮ ᱠᱟᱹᱢᱤᱭᱟᱹ ᱠᱚᱣᱟᱜ ᱦᱟᱞᱚᱛ ᱫᱚ ᱠᱨᱤᱛᱚᱫᱟᱥ ᱠᱷᱚᱱᱟᱜ ᱦᱚᱸ ᱵᱟᱹᱲᱤᱡ ᱛᱟᱦᱮᱸ ᱠᱟᱱᱟ᱾ ᱠᱟᱹᱢᱤ ᱡᱚᱝ ᱦᱚᱲ ᱠᱚ ᱫᱟᱹᱵᱤ ᱠᱚ ᱨᱟᱠᱟᱵ ᱠᱮᱫᱟ 10 ᱜᱷᱚᱱᱴᱟ ᱠᱟᱹᱢᱤ ᱨᱮᱱᱟᱜ᱾ ᱦᱩᱞᱥᱟᱹ ᱥᱮᱸᱜᱮᱞ ᱫᱟᱹᱣ ᱫᱟᱹᱣ ᱡᱳᱞ ᱨᱟᱠᱟᱵ ᱮᱱ ᱠᱷᱟᱱ ᱚᱨᱡᱚ ᱧᱟᱢ ᱮᱱᱟ᱾ 10 ᱜᱷᱚᱱᱴᱟ ᱠᱟᱹᱢᱤ ᱨᱮᱱᱟᱜ ᱟᱹᱨᱤ ᱢᱟᱱᱟᱣ ᱵᱟᱛᱟᱣ ᱮᱱᱟ᱾ ᱤᱱᱟᱹ ᱛᱟᱭᱚᱢ 8 ᱜᱷᱚᱱᱴᱟ ᱠᱟᱹᱢᱤ ᱨᱮᱱᱟᱜ ᱟᱹᱨᱤ ᱵᱟᱛᱟᱣ ᱦᱚᱪᱚ ᱠᱚ ᱨᱮᱱᱟᱜ ᱞᱟᱲᱟᱣᱱᱟ ᱮᱦᱚᱵ ᱮᱱᱟ᱾ 1866 ᱥᱟᱞ ᱨᱮ ᱢᱟᱨᱠᱤᱱ ᱡᱩᱠᱛᱚᱨᱟᱥᱴᱨᱚ ᱨᱮᱭᱟᱜ ᱵᱟᱞᱴᱤᱢᱳᱨ ᱨᱮ 60 ᱜᱚᱴᱟᱝ ᱤᱭᱩᱱᱤᱭᱚᱱ ᱠᱚ ᱡᱩᱢᱤᱫ ᱠᱟᱛᱮ ᱛᱮᱭᱟᱨ ᱮᱱᱟ ᱱᱮᱥᱱᱟᱞ ᱞᱮᱵᱟᱨ ᱤᱭᱩᱱᱤᱭᱚᱱ᱾ ᱱᱤᱭᱟᱹ ᱤᱭᱩᱱᱤᱭᱚᱱ ᱯᱟᱦᱴᱟ ᱠᱷᱚᱱ ᱡᱩᱢᱤᱫ ᱞᱟᱹᱲᱦᱟᱹᱭ ᱠᱷᱟᱹᱛᱤᱨ ᱢᱟᱨᱠᱤᱱ ᱡᱩᱠᱛᱚᱨᱟᱥᱴᱨᱚ ᱨᱮᱱᱟᱜ ᱢᱤᱫ ᱵᱟᱨ ᱯᱚᱱᱚᱛ ᱥᱚᱨᱠᱟᱨ ᱠᱚᱫᱚ 8 ᱜᱷᱚᱱᱴᱟ ᱠᱟᱹᱢᱤ ᱨᱮᱱᱟᱜ ᱫᱟᱹᱵᱤ ᱠᱚ ᱢᱟᱱᱟᱣ ᱞᱮᱫᱟ᱾ 1868 ᱥᱟᱞ ᱨᱮ ᱢᱟᱨᱠᱤᱱ ᱡᱩᱠᱛᱚᱨᱟᱥᱴᱨᱚ ᱦᱚᱸ ᱱᱚᱣᱟ ᱫᱟᱹᱵᱤ ᱢᱟᱱᱟᱣ ᱠᱟᱛᱮ ᱟᱭᱤᱱ ᱮ ᱯᱟᱥ ᱠᱮᱫᱟ᱾ ᱢᱮᱱᱠᱷᱟᱱ ᱠᱟᱨᱠᱷᱟᱱᱟ ᱨᱮᱱ ᱢᱟᱹᱞᱤᱠ ᱠᱚ ᱱᱚᱣᱟ ᱟᱹᱨᱤ ᱵᱟᱝ ᱠᱚ ᱵᱟᱛᱟᱣ ᱞᱮᱫᱟ᱾ ᱤᱱᱟᱹᱛᱮ ᱞᱟᱲᱟᱣᱱᱟ ᱫᱚ ᱟᱨᱦᱚᱸ ᱡᱳᱨᱫᱟᱨ ᱮᱱᱟ᱾ 1884 ᱥᱟᱞ ᱨᱮᱱᱟᱜ 1 ᱢᱮ ᱦᱤᱞᱳᱜ ᱤᱨᱟ ᱥᱴᱩᱣᱟᱨᱰᱟᱜ ᱟᱹᱭᱩᱨ ᱛᱮ ᱞᱟᱲᱟᱣᱱᱟ ᱫᱚ ᱠᱟᱡᱟᱠ ᱛᱮ ᱪᱟᱹᱞᱩᱭᱮᱱᱟ᱾ Federation Knight of Labor, Socialist Labor Party ᱞᱮᱠᱟᱱ ᱤᱭᱩᱱᱤᱭᱚᱱ ᱠᱚᱦᱚᱸ ᱱᱚᱣᱟ ᱞᱟᱲᱟᱣᱱᱟ ᱠᱚ ᱵᱟᱛᱟᱣ ᱠᱮᱫᱟ᱾ ᱥᱮᱴᱮᱨᱮᱱᱟ 1886 ᱥᱟᱞ ᱨᱮᱱᱟᱜ 1 ᱢᱮ᱾ ᱠᱟᱹᱢᱤᱭᱟᱹ ᱠᱚᱣᱟᱜ ᱞᱟᱲᱟᱣᱱᱟ ᱞᱟᱹᱜᱤᱫ ᱥᱮᱛᱟᱜ ᱠᱷᱚᱱ ᱜᱮ ᱠᱟᱹᱢᱤ ᱡᱚᱝ ᱦᱚᱲ ᱠᱚ ᱡᱮ ᱡᱟᱨ ᱠᱟᱨᱠᱷᱟᱱᱟ ᱠᱷᱚᱱ ᱚᱰᱚᱠ ᱦᱮᱡ ᱠᱟᱛᱮ ᱫᱷᱚᱨᱢᱚᱜᱷᱚᱴ ᱨᱮᱠᱚ ᱥᱮᱞᱮᱫ ᱮᱱᱟ᱾ ᱫᱟᱹᱵᱤ ᱫᱚ 8 ᱜᱷᱚᱱᱴᱟ ᱠᱟᱹᱢᱤ ᱨᱮᱱᱟᱜ ᱟᱹᱨᱤ ᱪᱟᱹᱞᱩᱜ ᱢᱟ᱾ ᱦᱮ ᱢᱟᱨᱠᱮᱴ ᱨᱮᱱᱟᱜ ᱰᱟᱹᱦᱤ ᱨᱮ ᱠᱟᱹᱢᱤᱭᱟᱹ ᱠᱚ ᱡᱟᱨᱣᱟ ᱠᱟᱛᱮ ᱠᱚ ᱢᱤᱫᱩᱱ ᱮᱫᱟ᱾ ᱢᱟᱹᱞᱤᱠ ᱠᱚᱣᱟᱜ ᱤᱥᱟᱹᱨᱟ ᱛᱮ ᱥᱚᱨᱠᱟᱨᱤ ᱯᱷᱟᱹᱫ ᱠᱚ ᱩᱛᱟᱹ ᱦᱩᱞᱤ ᱜᱩᱞᱤ ᱠᱚ ᱪᱟᱞᱟᱣ ᱠᱮᱫᱟ᱾ ᱢᱤᱫᱩᱱ ᱨᱮᱱ ᱦᱚᱲ ᱠᱚ ᱪᱷᱤᱢ ᱪᱷᱟᱹᱛᱩᱨ ᱮᱱᱟ᱾ ᱛᱩᱨᱩᱭ ᱡᱚᱱᱟ ᱜᱷᱟᱭᱮᱞ ᱠᱟᱛᱮ ᱠᱚ ᱜᱩᱨ ᱮᱱᱟ᱾ ᱜᱷᱟᱭᱮᱞ ᱮᱱᱟ ᱠᱚ ᱟᱭᱢᱟ ᱠᱟᱹᱢᱤᱭᱟᱹ ᱠᱚ᱾ ᱢᱟᱭᱟᱢ ᱛᱮᱠᱚ ᱡᱷᱤᱨᱚ ᱡᱷᱚᱨᱚᱭᱮᱱᱟ᱾ ᱯᱩᱸᱰ ᱨᱚᱝᱟᱜ ᱪᱤᱨ ᱜᱮ ᱢᱟᱭᱟᱢ ᱛᱮ ᱜᱟᱵᱟᱣ ᱮᱱᱟ᱾ ᱢᱟᱭᱟᱢ ᱛᱮ ᱜᱟᱵᱟᱣ ᱚᱱᱟ ᱟᱨᱟᱜ ᱪᱤᱨ ᱟᱛᱮ ᱜᱮ ᱥᱤᱠᱟᱜᱳ ᱱᱟᱜᱟᱨ ᱨᱮ ᱢᱤᱪᱷᱤᱞ ᱨᱮᱱᱟᱜ ᱵᱷᱟᱱᱰᱚ ᱮᱦᱚᱵ ᱮᱱᱟ᱾ ᱯᱩᱞᱤᱥ ᱵᱟᱪᱷᱟᱣ ᱠᱟᱛᱮ ᱠᱟᱹᱢᱤᱭᱟᱹ ᱱᱮᱛᱟ ᱠᱚᱠᱚ ᱥᱟᱵ ᱠᱮᱫ ᱠᱚᱣᱟ᱾ ᱮᱲᱮ ᱢᱟᱢᱞᱟ ᱨᱮ ᱯᱩᱱ ᱡᱚᱱᱟ ᱱᱮᱛᱟ ᱯᱟᱹᱥᱤ ᱠᱚ ᱨᱮᱭᱟᱜ ᱦᱩᱠᱩᱢ ᱦᱩᱭ ᱮᱱᱟ᱾ ᱱᱩᱠᱩ ᱫᱚᱠᱚ ᱦᱩᱭᱩᱜ ᱠᱟᱱᱟ ᱯᱟᱨᱥᱚᱱᱥ, ᱥᱯᱟᱭᱤᱥ, ᱯᱷᱤᱥᱟᱨ ᱟᱨ ᱮᱝᱜᱮᱞ᱾ 1889 ᱥᱟᱞ ᱨᱮᱱᱟᱜ 13 ᱡᱩᱞᱟᱭ ᱟᱭᱢᱟ ᱫᱤᱥᱚᱢ ᱨᱮᱱ ᱠᱟᱹᱢᱤᱭᱟᱹ ᱱᱮᱛᱟ ᱠᱚ ᱯᱷᱨᱟᱱᱥ ᱨᱮᱱᱟᱜ ᱢᱤᱫ ᱢᱤᱫᱩᱱ ᱨᱮ ᱜᱚᱴᱟ ᱞᱮᱫᱟ ᱠᱚ ᱡᱮ 1890 ᱥᱟᱞ ᱠᱷᱚᱱ ᱡᱟᱣ ᱥᱮᱨᱢᱟ ᱜᱮ 1 ᱢᱮ ᱫᱚ ᱠᱟᱹᱢᱤᱭᱟᱹ ᱠᱚ ᱞᱟᱹᱜᱤᱫ 8 ᱜᱷᱚᱱᱴᱟ ᱠᱟᱹᱢᱤ ᱨᱮᱱᱟᱜ ᱟᱹᱨᱤ ᱫᱷᱟᱹᱨᱛᱤ ᱡᱟᱠᱟᱛ ᱨᱮ ᱪᱟᱹᱞᱩᱜ ᱢᱟ᱾ ᱟᱨ ᱪᱟᱹᱞᱩ ᱦᱚᱸ ᱪᱟᱹᱞᱩᱭᱮᱱᱟ᱾ ᱢᱟᱨᱠᱤᱱ ᱡᱩᱠᱛᱚᱨᱟᱥᱴᱨᱚ ᱱᱚᱣᱟ ᱟᱹᱨᱤ ᱪᱟᱹᱞᱩ ᱠᱮᱫᱟ᱾ ᱤᱱᱟᱹ ᱛᱟᱭᱱᱚᱢ ᱫᱷᱟᱹᱨᱛᱤ ᱡᱟᱠᱟᱛ ᱨᱮ ᱥᱚᱨᱠᱟᱨᱤ ᱵᱷᱟᱵᱽᱛᱮ 8 ᱜᱷᱚᱱᱴᱟ ᱠᱟᱹᱢᱤ ᱨᱮᱱᱟᱜ ᱟᱹᱨᱤ ᱛᱮᱭᱟᱨ ᱮᱱᱟ᱾ ᱱᱤᱭᱟᱹ ᱫᱟᱹᱵᱤ ᱟᱹᱫᱟᱹᱭ ᱨᱮᱱᱟᱜ ᱱᱟᱜᱟᱢ ᱨᱮ 1 ᱢᱮ ᱛᱟᱹᱨᱤᱠᱷ ᱫᱚ ᱢᱤᱫ ᱢᱟᱭᱟᱢ ᱛᱮ ᱞᱚᱦᱚᱫ ᱟᱠᱟᱱ ᱫᱤᱱ᱾ ᱤᱱᱟᱹᱛᱮ ᱢᱮ ᱪᱟᱸᱫᱚ ᱨᱮᱭᱟᱜ ᱯᱳᱭᱞᱳ ᱢᱟᱹᱦᱤᱛ ᱫᱚ ᱫᱷᱟᱹᱨᱛᱤ ᱡᱟᱠᱟᱛ ᱠᱷᱟᱹᱴᱟᱹᱞᱤ ᱦᱚᱲᱟᱜ, ᱢᱮᱱᱮᱠ ᱥᱨᱚᱢᱤᱠ ᱥᱨᱮᱱᱤ ᱠᱚᱣᱟᱜ ᱡᱩᱢᱤᱫ ᱢᱟᱦᱟ ᱦᱤᱥᱟᱹᱵ ᱛᱮ ᱢᱟᱱᱟᱣ ᱜᱩᱱᱟᱹᱣᱚᱜ ᱠᱟᱱᱟ᱾ ᱱᱚᱣᱟ ᱜᱮ ᱢᱮ ᱢᱟᱦᱟ ᱨᱮᱭᱟᱜ ᱛᱮᱛᱮᱫ ᱫᱚ᱾ ᱢᱮ ᱢᱟᱦᱟ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱥᱩᱛᱞᱟᱞ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱚᱱᱤᱞ ᱵᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ᱾ ᱥᱮᱨᱮᱧ ᱨᱮᱫᱚ ᱯᱩᱛᱩᱞᱢᱩᱱᱤ ᱦᱮᱢᱵᱨᱚᱢ ᱟᱨ ᱯᱟᱱᱢᱩᱱᱤ ᱦᱮᱢᱵᱨᱚᱢ᱾ ᱥᱟᱺᱜᱤᱧ ᱨᱮ᱾ ᱚᱱᱤᱞ ᱵᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱯᱩᱛᱩᱞᱢᱩᱱᱤ ᱦᱮᱢᱵᱽᱨᱚᱢ ᱟᱨ ᱯᱟᱱᱢᱩᱱᱤ ᱦᱮᱢᱵᱽᱨᱚᱢ᱾ ᱛᱮᱦᱮᱧ ᱟᱠᱷᱲᱟ ᱨᱮᱭᱟᱜ ᱢᱩᱪᱟᱹᱫ ᱥᱮᱨᱮᱧ ᱟᱸᱡᱚᱢ ᱞᱟᱦᱟ ᱟᱸᱡᱚᱢ ᱜᱚᱫ ᱞᱮᱜᱮ ᱵᱚᱱ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱮᱨᱮᱧ᱾ ᱥᱮᱨᱮᱧ ᱟᱠᱚ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮ ᱡᱚᱞᱚᱫᱷᱚᱨ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮ ᱟᱨᱮ ᱥᱮᱨᱮᱧᱟ ᱱᱚᱨᱮᱱᱫᱨᱚᱱᱟᱛᱷ ᱦᱮᱢᱵᱽᱨᱚᱢ᱾ ᱤᱱᱟᱹ ᱵᱮᱜᱚᱨ ᱟᱸᱡᱚᱢᱚᱜᱼᱟ ᱰᱨᱟᱜᱽᱥ ᱫᱚ ᱜᱚᱜᱚᱡ ᱜᱮᱭᱟ ᱱᱚᱣᱟ ᱥᱟᱛᱟᱢ ᱵᱟᱵᱚᱛ ᱰᱟᱠᱛᱟᱨ ᱦᱤᱨᱚᱱᱢᱚᱭ ᱢᱟᱱᱰᱤ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱥᱤᱛᱟᱨᱟᱢ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱠᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱡᱷᱤᱠᱮ ᱫᱚᱝ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱢᱮᱱᱟᱭᱟ ᱠᱚᱨᱚᱱ ᱦᱮᱢᱵᱽᱨᱚᱢ᱾ ᱛᱟᱦᱟᱨᱮ ᱛᱟᱨᱮ ᱱᱟᱱᱟ ᱨᱮ ᱛᱟᱨᱟᱱᱟ, ᱛᱟᱦᱟᱨᱮ ᱛᱟᱨᱮ ᱜᱚ ᱱᱟᱱᱟ ᱡᱮ ᱦᱚ, ᱛᱟᱦᱟᱨᱮ ᱛᱟᱨᱮ ᱜᱚ ᱱᱟᱱᱟ ᱡᱮ ᱦᱚ᱾ ᱜᱟᱰᱟ ᱫᱷᱟᱨᱮ ᱫᱷᱟᱨᱮ ᱛᱮ, ᱨᱮᱭᱟᱲ ᱜᱟᱰᱟ ᱫᱷᱟᱨᱮ ᱛᱮ, ᱟᱢᱜᱮ ᱢᱚᱱᱮ ᱨᱮ ᱢᱚᱦᱚᱱ ᱠᱟᱰᱟᱢ ᱜᱩᱯᱤ, ᱟᱢᱜᱮ ᱢᱚᱱᱮ ᱨᱮ ᱢᱚᱦᱚᱱ ᱠᱟᱰᱟᱢ ᱜᱩᱯᱤ᱾ ᱞᱟᱠᱩᱧᱩ ᱫᱟᱜ ᱥᱩᱡᱩ ᱫᱟᱜ ᱥᱤᱧ ᱜᱚᱲᱚ ᱥᱤᱧ ᱵᱚᱠᱟ ᱱᱟᱹᱲᱤ ᱰᱟᱹᱰᱤ ᱫᱟᱜ, ᱟᱢᱜᱮ ᱢᱚᱱᱮ ᱨᱮ ᱢᱚᱦᱚᱱ ᱫᱟᱜ ᱫᱚᱢ ᱵᱚᱰᱮ, ᱟᱢᱜᱮ ᱢᱚᱱᱮ ᱨᱮ ᱢᱚᱦᱚᱱ ᱫᱟᱜ ᱫᱚᱢ ᱵᱚᱰᱮ᱾ ᱜᱟᱰᱟ ᱫᱷᱟᱨᱮ ᱫᱷᱟᱨᱮ ᱛᱮ, ᱨᱮᱭᱟᱲ ᱜᱟᱰᱟ ᱫᱷᱟᱨᱮ ᱛᱮ, ᱟᱢᱜᱮ ᱢᱚᱱᱮ ᱨᱮ ᱢᱚᱦᱚᱱ ᱫᱟᱜ ᱫᱚᱢ ᱵᱚᱰᱮ, ᱟᱢᱜᱮ ᱢᱚᱱᱮ ᱨᱮ ᱢᱚᱦᱚᱱ ᱠᱟᱰᱟᱢ ᱜᱩᱯᱤ᱾ ᱞᱟᱜᱩ ᱧᱩᱫᱟ ᱥᱩᱡᱩᱫᱟ ᱥᱤᱧ ᱠᱚᱲᱚ ᱥᱤᱧ ᱵᱚᱠᱟ ᱱᱟᱹᱲᱤ ᱰᱟᱹᱰᱤ ᱫᱟᱜ, ᱟᱢᱜᱮ ᱢᱚᱱᱮ ᱨᱮ ᱢᱚᱦᱚᱱ ᱫᱟᱜ ᱫᱚᱢ ᱵᱚᱰᱮ, ᱟᱢᱜᱮ ᱢᱚᱱᱮ ᱨᱮ ᱢᱚᱦᱚᱱ ᱫᱟᱜ ᱫᱚᱢ ᱵᱚᱰᱮ᱾ ᱚᱲᱟᱜ ᱨᱮᱠᱚ ᱮᱜᱮᱨᱤᱧ ᱛᱤᱠᱤᱱ ᱵᱮᱲᱟ ᱨᱮ, ᱟᱢᱜᱮ ᱢᱚᱱᱮ ᱨᱮ ᱢᱚᱦᱚᱱ ᱫᱟᱜ ᱫᱚᱢ ᱵᱚᱰᱮ, ᱟᱢᱜᱮ ᱢᱚᱱᱮ ᱨᱮ ᱢᱚᱦᱚᱱ ᱫᱟᱜ ᱫᱚᱢ ᱵᱚᱰᱮ᱾ ᱛᱟᱦᱟᱨᱮ ᱛᱟᱨᱮ ᱱᱟᱱᱟ ᱨᱮ ᱛᱟᱨᱟᱱᱟ, ᱛᱟᱦᱟᱨᱮ ᱛᱟᱨᱮ ᱜᱚ ᱱᱟᱱᱟ ᱡᱮ ᱦᱚ, ᱛᱟᱦᱟᱨᱮ ᱛᱟᱨᱮ ᱜᱚ ᱱᱟᱱᱟ ᱡᱮ ᱦᱚ᱾ ᱜᱟᱰᱟ ᱫᱷᱟᱨᱮ ᱫᱷᱟᱨᱮ ᱛᱮ, ᱨᱮᱭᱟᱲ ᱜᱟᱰᱟ ᱫᱷᱟᱨᱮ ᱛᱮ, ᱟᱢᱜᱮ ᱢᱚᱱᱮ ᱨᱮ ᱢᱚᱦᱚᱱ ᱠᱟᱰᱟᱢ ᱜᱩᱯᱤ, ᱟᱢᱜᱮ ᱢᱚᱱᱮ ᱨᱮ ᱢᱚᱦᱚᱱ ᱠᱟᱰᱟᱢ ᱜᱩᱯᱤ᱾ ᱠᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱠᱚᱨᱚᱱ ᱦᱮᱢᱵᱨᱚᱢ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾